ᱦᱟᱭ, ᱡᱚᱛᱚ ᱥᱟᱱᱟᱢ ᱠᱚᱜᱮ ᱤᱧᱟᱹᱜ ᱤᱭᱩᱴᱤᱭᱩᱵᱽ ᱨᱮ ᱥᱟᱹᱜᱩᱱ ᱫᱟᱨᱟᱢ᱾ ᱟᱨ ᱤᱧ ᱱᱤᱛᱚᱜ ᱢᱤᱫᱴᱟᱝ ᱢᱟᱱᱮ ᱡᱚᱢᱟᱜ ᱨᱮᱱᱟᱜ ᱯᱞᱮᱴ ᱥᱟᱡᱟᱣ ᱠᱟᱛᱮ ᱢᱤᱱᱟᱹᱧᱟ᱾ ᱤᱧᱟᱹᱜ ᱥᱟᱢᱟᱝ ᱨᱮ ᱢᱮᱱᱟᱜ ᱟᱹᱱᱤᱡ ᱱᱚᱜᱼᱚᱭ ᱛᱟᱨᱟ ᱪᱤᱠᱮᱱ ᱵᱤᱨᱭᱟᱱᱤ ᱯᱞᱮᱴ᱾ ᱟᱨ ᱪᱤᱠᱮᱱ ᱵᱤᱨᱭᱟᱱᱤ ᱨᱮ ᱪᱮᱫ ᱪᱮᱫ ᱠᱚ ᱮᱢ ᱠᱟᱫᱤᱧᱟ, ᱚᱱᱟᱧ ᱫᱮᱠᱷᱟᱣ ᱟᱯᱮ ᱠᱟᱱᱟ᱾ ᱟᱨ ᱡᱷᱚᱛᱚ ᱫᱚᱠᱟᱱ ᱨᱮ ᱠᱤᱱᱛᱩ ᱱᱤᱭᱟᱹ ᱠᱚ ᱡᱤᱱᱤᱥ ᱡᱷᱚᱛᱚ ᱠᱤᱪᱷᱩ ᱵᱟᱠᱚ ᱮᱢᱚᱜ ᱜᱮᱭᱟ ᱠᱚ᱾ ᱡᱮᱢᱚᱱ ᱱᱚᱣᱟ ᱨᱮ ᱠᱟᱹᱴᱤᱡ ᱠᱚᱢᱛᱤ ᱜᱮᱭᱟ, ᱥᱮᱴᱟ ᱦᱩᱭᱩᱜ ᱠᱟᱱᱟ ᱛᱳᱢᱟᱨ ᱥᱚᱥ ᱠᱟᱹᱴᱤᱡ ᱠᱚᱢᱛᱤ ᱜᱮᱭᱟ᱾ ᱱᱚᱜᱼᱚᱭ ᱛᱟᱨᱟ ᱥᱮᱞᱟᱰ ᱠᱚ ᱮᱢ ᱠᱟᱫᱤᱧᱟ ᱠᱚ, ᱢᱤᱫᱴᱟᱝ ᱯᱮᱸᱭᱟᱡᱽ ᱠᱚ ᱮᱢ ᱠᱟᱫᱤᱧᱟ ᱠᱚ, ᱞᱮᱵᱩ, ᱟᱨ ᱢᱤᱫᱴᱟᱝ ᱥᱮᱬᱟ ᱥᱟᱹᱦᱤᱡᱟᱜ ᱟᱹᱞᱩ, ᱟᱨ ᱦᱩᱭᱩᱜ ᱠᱟᱱᱟ ᱱᱚᱜᱼᱚᱭ ᱢᱤᱫᱴᱟᱝ ᱵᱤᱞᱤ, ᱟᱨ ᱵᱟᱨᱭᱟ ᱡᱤᱞ ᱠᱚ ᱮᱢ ᱠᱟᱫᱤᱧᱟ ᱠᱚ᱾ ᱱᱚᱜᱼᱚᱭ ᱛᱟᱨᱟ ᱢᱤᱫᱴᱟᱝ ᱫᱚ ᱠᱩᱴᱤ ᱟᱨ ᱢᱤᱫᱴᱟᱝ ᱫᱚ ᱦᱩᱭᱩᱜ ᱠᱟᱱᱟ ᱞᱮᱜ ᱯᱤᱥ᱾ ᱛᱚ ᱱᱤᱛᱚᱜ ᱤᱧ ᱡᱚᱢ ᱞᱟᱹᱜᱤᱫᱼᱟ, ᱟᱨ ᱪᱟᱢᱚᱪ ᱛᱮᱫᱚ ᱵᱟᱹᱧ ᱡᱚᱢᱟ᱾ ᱪᱟᱢᱚᱪ ᱨᱮᱱᱟᱜ ᱡᱚᱢ ᱠᱟᱹᱴᱤᱡ ᱵᱷᱟᱹᱜᱤ ᱵᱟᱝ ᱵᱩᱡᱷᱟᱹᱜ ᱜᱮᱭᱟ, ᱛᱚ ᱪᱟᱢᱚᱪ ᱥᱟᱭᱤᱰ ᱨᱤᱧ ᱫᱚᱦᱚ ᱠᱮᱜᱼᱟ᱾ ᱛᱚ ᱤᱧ ᱱᱤᱛᱚᱜ ᱛᱤ ᱛᱤᱧ ᱡᱚᱢ ᱞᱟᱹᱜᱤᱫᱼᱟ, ᱟᱨ ᱧᱮᱞ ᱛᱟᱵᱚ ᱯᱮ ᱪᱮᱫ ᱞᱮᱠᱟ ᱠᱟᱛᱮ ᱤᱧ ᱡᱚᱢᱮᱫ, ᱪᱮᱫ ᱞᱮᱠᱟ ᱠᱟᱛᱮ ᱤᱧ ᱡᱚᱢᱮᱜᱼᱟ ᱚᱱᱟ ᱫᱚ ᱟᱞᱚᱯᱮ ᱧᱮᱞᱟ, ᱡᱮᱦᱮᱛᱩ ᱱᱟᱜ ᱟᱨ ᱟᱞᱚᱯᱮ ᱟᱥᱚᱜᱼᱟ᱾ ᱛᱤ ᱛᱮ ᱡᱚᱢ ᱨᱮᱱᱟᱜ ᱥᱟᱫ ᱴᱟᱜ ᱜᱮ ᱟᱞᱟᱫᱟᱼᱟ᱾ ᱵᱷᱟᱜᱮ ᱵᱩᱡᱷᱟᱹᱜ ᱠᱟᱱᱟ᱾ ᱟᱨ ᱱᱚᱜᱼᱚᱭ ᱛᱚᱨᱟ ᱞᱮᱜ ᱯᱤᱥ, ᱞᱮᱜ ᱯᱤᱥ ᱠᱟᱹᱴᱤᱡ ᱤᱧ ᱜᱮᱨ ᱞᱮᱜᱮ᱾ ᱵᱷᱟᱜᱮ ᱵᱩᱡᱷᱟᱹᱜ ᱠᱟᱱᱟ᱾ ᱟᱯᱮ ᱦᱚᱸ ᱚᱲᱟᱜ ᱨᱮ ᱟᱹᱜᱩ ᱠᱟᱛᱮ ᱡᱚᱢ ᱫᱟᱲᱮᱭᱟᱜᱼᱟ ᱯᱮ᱾ ᱛᱚ ᱱᱤᱛᱚᱜ ᱠᱷᱟᱱ ᱫᱚ ᱴᱟᱴᱟ, ᱵᱟᱭ ᱵᱟᱭ᱾